ᱠᱩᱲᱤᱢ ᱦᱟᱨᱟᱭᱮᱱ? ᱛᱤᱥ ᱠᱷᱚᱱ ᱢᱟᱥᱮ ᱤᱧᱟᱜ ᱡᱩᱣᱟᱹᱱ ᱢᱚᱱᱮᱢ ᱪᱟᱨᱦᱟᱣᱮᱱ? ᱦᱟᱭ ᱪᱟᱨᱦᱟᱣ ᱛᱮ ᱫᱩᱭᱟ ᱥᱟᱜᱫᱟ ᱟᱞᱚᱢ ᱛᱷᱩᱛᱤᱧᱟ᱾ ᱟᱹᱪᱩᱨ ᱵᱤᱦᱩᱨ ᱠᱟᱛᱷᱟᱢ ᱨᱚᱲᱟ ᱩᱛᱤ ᱥᱩᱛᱤ ᱢᱟ᱾ ᱢᱩᱞᱩᱡ ᱢᱮᱥᱟ ᱛᱮᱨᱟ ᱱᱟᱥᱮ ᱠᱚᱭᱚᱜ ᱛᱮ᱾ ᱛᱚ ᱜᱟᱛᱮ ᱠᱚ, ᱡᱟᱦᱟᱸ ᱮᱦᱚᱵ ᱛᱮ ᱵᱷᱤᱰᱤᱭᱳ ᱠᱞᱤᱯ ᱵᱚᱱ ᱧᱮᱞ ᱠᱮᱫ, ᱡᱟᱦᱟᱸ ᱫᱚ ᱟᱹᱰᱤ ᱢᱚᱡᱽ ᱜᱮ ᱟᱹᱭᱠᱟᱹᱣ ᱮᱱᱟ, ᱚᱱᱟ ᱵᱷᱤᱰᱤᱭᱳ ᱨᱮ ᱧᱩᱛᱩᱢ ᱫᱚᱠᱚ ᱫᱚᱦᱚ ᱠᱟᱫ ᱛᱟᱦᱮᱱᱟ ᱜᱟᱢᱪᱷᱟᱧ ᱦᱤᱨᱞᱟᱹᱭ᱾ ᱟᱨ ᱱᱤᱭᱟᱹ ᱫᱚ ᱥᱮᱨᱮᱧ ᱠᱟᱫᱟ ᱠᱚ ᱥᱮ ᱠᱚᱢᱯᱳᱡᱽ ᱠᱟᱫ ᱛᱟᱵᱚᱱᱟ ᱱᱤᱭᱟᱹ ᱫᱚ ᱜᱟᱝᱜᱟᱫᱷᱚᱨ ᱵᱤᱱᱫᱟᱱᱤ, ᱥᱟᱶᱛᱮ ᱥᱤᱝᱜᱟᱨ ᱫᱚ ᱠᱟᱱ ᱛᱟᱦᱮᱱᱟ ᱜᱟᱝᱜᱟᱫᱷᱚᱨ ᱵᱤᱱᱫᱟᱱᱤ ᱥᱟᱶᱛᱮ ᱨᱩᱯᱟᱞᱤ, ᱟᱨ ᱢᱤᱣᱡᱤᱠ ᱫᱚ ᱮᱢ ᱠᱟᱫᱟ ᱵᱟᱱᱴᱤ ᱥᱴᱩᱰᱤᱭᱳ ᱨᱟᱸᱪᱤ ᱨᱮ᱾ ᱟᱨ ᱡᱟᱦᱟᱸ ᱫᱚ ᱵᱟᱲᱟᱭ ᱜᱮᱭᱟᱵᱚᱱ ᱨᱟᱸᱪᱤ ᱨᱮ ᱟᱹᱰᱤ ᱯᱷᱮᱢᱟᱥ ᱯᱷᱮᱢᱟᱥ ᱥᱮᱨᱮᱧ ᱠᱚ ᱢᱤᱣᱡᱤᱠ ᱠᱚ ᱵᱮᱱᱟᱣᱮᱫ ᱛᱟᱵᱚᱱᱟ, ᱛᱚ ᱚᱸᱰᱮ ᱠᱚ ᱵᱮᱱᱟᱣ ᱦᱚᱪᱚ ᱟᱠᱟᱫ ᱛᱟᱵᱚᱱᱟ, ᱡᱟᱦᱟᱸ ᱫᱚ ᱵᱟᱱᱴᱤ ᱥᱴᱩᱰᱤᱭᱳ ᱨᱟᱸᱪᱤ ᱥᱮᱫ ᱠᱷᱚᱱ᱾ ᱟᱨ ᱦᱤᱨᱳ ᱟᱨ ᱦᱤᱨᱳᱭᱤᱱ ᱨᱮᱫᱚ ᱢᱮᱱᱟᱜ ᱠᱚ ᱛᱟᱵᱚᱱᱟ ᱥᱮ ᱯᱨᱚᱰᱟᱠᱥᱚᱱ ᱞᱮᱠᱟ ᱫᱚ ᱢᱮᱱᱟᱜ ᱛᱟᱵᱚᱱᱟ ᱦᱚᱨᱤᱞᱟᱞ ᱦᱮᱢᱵᱨᱚᱢ, ᱟᱨ ᱰᱟᱭᱨᱮᱠᱥᱚᱱ ᱫᱚ ᱠᱟᱱ ᱛᱟᱵᱚᱱᱟ ᱨᱟᱡᱮᱱᱫᱨᱚ ᱥᱚᱨᱮᱱ, ᱟᱨ ᱠᱳᱨᱤᱭᱳᱜᱨᱟᱯᱷᱟᱨ ᱫᱚ ᱠᱟᱱ ᱛᱟᱵᱚᱱᱟ ᱨᱟᱡᱮᱱᱫᱨᱚ ᱥᱚᱨᱮᱱ ᱜᱮ, ᱟᱨ ᱦᱤᱨᱳ ᱟᱨ ᱦᱤᱨᱳᱭᱤᱱ ᱫᱚ ᱨᱟᱡᱮᱱᱫᱨᱚ ᱥᱚᱨᱮᱱ ᱥᱟᱶᱛᱮ ᱟᱥᱤᱥ ᱢᱟᱨᱟᱱᱰᱤ ᱥᱟᱶᱛᱮ ᱥᱤᱯᱷᱟᱞᱤ ᱦᱮᱢᱵᱨᱚᱢ ᱥᱟᱶᱛᱮ ᱯᱟᱹᱨᱥᱤ ᱢᱟᱨᱟᱱᱰᱤ, ᱱᱩᱠᱩ ᱯᱩᱱ ᱦᱚᱲ ᱠᱚ ᱮᱠᱴᱟᱨ ᱨᱮᱫᱚ ᱢᱮᱱᱟᱜ ᱠᱚ ᱛᱟᱵᱚᱱᱟ᱾ ᱟᱨ ᱰᱚᱵ ᱥᱟᱶᱛᱮ ᱮᱰᱤᱴ ᱠᱟᱫᱟ ᱥᱚᱧᱡᱩ ᱢᱟᱨᱟᱱᱰᱤ, ᱟᱨ ᱤᱵᱷᱮᱱᱴ ᱢᱮᱱᱮᱡᱟᱨ ᱫᱚ ᱠᱟᱱ ᱛᱟᱵᱚᱱᱟ ᱯᱩᱨᱟᱹ ᱱᱤᱭᱟᱹ ᱨᱮ ᱰᱮᱠᱳᱨᱮᱥᱚᱱ ᱠᱟᱫ ᱛᱟᱵᱚᱱᱟ ᱩᱱᱤ ᱫᱚ ᱵᱤᱡᱚᱭ ᱦᱮᱢᱵᱨᱚᱢ ᱠᱟᱱᱟᱭ, ᱥᱟᱶᱛᱮ ᱢᱮᱠᱟᱯ ᱠᱟᱫ ᱛᱟᱵᱚᱱᱟ ᱟᱨᱪᱚᱱᱟ ᱥᱚᱨᱮᱱ, ᱟᱨ ᱰᱟᱱᱥ ᱠᱟᱫ ᱛᱟᱵᱚᱱᱟ ᱱᱤᱭᱟᱹ ᱫᱚ ᱢᱤᱫᱴᱮᱱ ᱜᱨᱩᱯ ᱢᱮᱱᱟᱜ ᱛᱟᱵᱚᱱᱟ ᱡᱟᱦᱟᱸ ᱫᱚ ᱨᱟᱡᱮᱱᱫᱨᱚ ᱰᱟᱱᱥ ᱜᱨᱩᱯ ᱢᱮᱱᱟᱜᱼᱟ᱾ ᱟᱨ ᱱᱤᱭᱟᱹ ᱫᱚ ᱟᱹᱰᱤ ᱴᱟᱴᱠᱟ ᱦᱟᱸᱜ ᱤᱭᱩᱴᱩᱵᱽ ᱪᱮᱱᱮᱞ ᱮᱢ ᱨᱟᱡᱽᱫᱷᱟᱱᱤ ᱯᱨᱚᱰᱟᱠᱥᱚᱱ ᱤᱭᱩᱴᱩᱵᱽ ᱪᱮᱱᱮᱞ ᱦᱟᱸᱜ ᱠᱚ ᱨᱤᱞᱤᱡᱽ ᱛᱟᱵᱚᱱᱟ᱾ ᱛᱚ ᱡᱷᱩᱢᱠᱟ ᱫᱚ ᱟᱹᱰᱤ ᱡᱷᱩᱢᱠᱟ ᱠᱟᱱ ᱜᱮᱭᱟ, ᱟᱨ ᱯᱩᱱᱭᱟ ᱮᱠᱴᱟᱨ ᱥᱮ ᱦᱤᱨᱳ ᱦᱤᱨᱳᱭᱤᱱ ᱠᱚ ᱢᱮᱱᱟᱜ ᱠᱚ ᱛᱟᱵᱚᱱᱟ, ᱵᱟᱨᱭᱟ ᱦᱤᱨᱳ ᱟᱨ ᱵᱟᱨᱭᱟ ᱦᱤᱨᱳᱭᱤᱱ᱾ ᱛᱚ ᱟᱹᱰᱤ ᱨᱳᱢᱟᱱᱴᱤᱠ ᱥᱮ ᱟᱹᱰᱤ ᱡᱚᱵᱚᱨᱡᱚᱥᱛ ᱵᱷᱤᱰᱤᱭᱳ ᱵᱮᱱᱟᱜ ᱞᱟᱹᱜᱤᱫ ᱦᱟᱸᱜ᱾ ᱛᱚ ᱚᱱᱟ ᱤᱭᱠᱷᱟᱹᱛᱮ ᱯᱷᱩᱞ ᱵᱷᱤᱰᱤᱭᱳ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ ᱛᱚ ᱟᱹᱰᱤ ᱴᱟᱴᱠᱟ ᱦᱟᱸᱜ ᱱᱤᱭᱟᱹ ᱤᱭᱩᱴᱩᱵᱽ ᱪᱮᱱᱮᱞ ᱠᱚ ᱨᱤᱞᱤᱡᱽ ᱛᱟᱵᱚᱱᱟ᱾ ᱛᱚ ᱯᱩᱭᱞᱩ ᱨᱮ ᱡᱚᱛᱚ ᱜᱮ ᱥᱟᱹᱜᱩᱱ ᱥᱮᱛᱟᱜ ᱡᱚᱦᱟᱨ ᱜᱮ᱾ ᱛᱚ ᱜᱟᱛᱮ ᱠᱚ, ᱡᱟᱦᱟᱸ ᱮᱦᱚᱵ ᱛᱮ ᱵᱷᱤᱰᱤᱭᱳ ᱠᱞᱤᱯ ᱵᱚᱱ ᱧᱮᱞ ᱠᱮᱫ, ᱡᱟᱦᱟᱸ ᱫᱚ ᱟᱹᱰᱤ ᱢᱚᱡᱽ ᱜᱮ ᱟᱹᱭᱠᱟᱹᱣ ᱮᱱᱟ, ᱚᱱᱟ ᱵᱷᱤᱰᱤᱭᱳ ᱨᱮ ᱧᱩᱛᱩᱢ ᱫᱚᱠᱚ ᱫᱚᱦᱚ ᱠᱟᱜ ᱛᱟᱦᱮᱱᱟ ᱜᱟᱢᱪᱷᱟᱧ ᱦᱩᱨᱞᱟᱹᱭ᱾ ᱟᱨ ᱱᱤᱭᱟᱹ ᱫᱚ ᱢᱤᱫᱴᱮᱱ ᱯᱨᱳᱢᱳ ᱵᱷᱤᱰᱤᱭᱳ ᱠᱟᱱᱟ, ᱟᱹᱰᱤ ᱥᱟᱨᱟ ᱤᱭᱩᱴᱩᱵᱽ ᱪᱮᱱᱮᱞ ᱠᱚ ᱨᱤᱞᱤᱡᱽ ᱛᱟᱵᱚᱱᱟ᱾ ᱟᱨ ᱱᱤᱭᱟᱹ ᱫᱚᱠᱚ ᱠᱟᱹᱢᱤ ᱠᱟᱜ ᱛᱟᱵᱚᱱᱟ ᱡᱟᱦᱟᱸ ᱫᱚ ᱥᱮᱨᱮᱧ ᱞᱮᱠᱟᱛᱮ ᱥᱮ ᱞᱤᱨᱤᱠᱥ ᱟᱨ ᱠᱚᱢᱯᱳᱡᱽ ᱠᱟᱜ ᱛᱟᱦᱮᱱᱟ ᱜᱟᱝᱜᱟᱫᱷᱚᱨ ᱵᱤᱱᱫᱟᱱᱤ, ᱥᱟᱶᱛᱮ ᱥᱤᱝᱜᱟᱨ ᱫᱚ ᱠᱟᱱᱟ ᱜᱟᱝᱜᱟᱫᱷᱚᱨ ᱵᱤᱱᱫᱟᱱᱤ ᱥᱟᱶᱛᱮ ᱨᱩᱯᱟᱞᱤ ᱜᱮ, ᱟᱨ ᱢᱤᱣᱡᱤᱠ ᱫᱚ ᱮᱢ ᱠᱟᱫᱟ ᱵᱟᱱᱴᱤ ᱥᱴᱩᱰᱤᱭᱳ ᱨᱟᱸᱪᱤ ᱥᱮᱫ ᱠᱷᱚᱱ᱾ ᱟᱨ ᱵᱟᱲᱟᱭ ᱜᱮᱭᱟᱵᱚᱱ ᱨᱟᱸᱪᱤ ᱥᱮᱫ ᱠᱷᱚᱱ ᱟᱹᱰᱤ ᱦᱮᱵᱤ ᱦᱮᱵᱤ ᱥᱮᱨᱮᱧ ᱦᱤᱡᱩᱜ ᱛᱟᱠᱚ, ᱛᱚ ᱚᱸᱰᱮ ᱠᱷᱚᱱ ᱠᱚ ᱵᱮᱱᱟᱣ ᱦᱚᱪᱚ ᱠᱟᱫᱟ᱾ ᱟᱨ ᱦᱤᱨᱳ ᱟᱨ ᱦᱤᱨᱳᱭᱤᱱ ᱨᱮ ᱥᱮ ᱯᱨᱚᱰᱟᱠᱥᱚᱱ ᱫᱚ ᱠᱟᱱ ᱛᱟᱵᱚᱱᱟᱭ ᱦᱚᱨᱞᱤ ᱦᱮᱢᱵᱨᱚᱢ, ᱟᱨ ᱯᱨᱚᱰᱟᱠᱥᱚᱱ ᱫᱚ ᱠᱟᱱ ᱛᱟᱵᱚᱱᱟ, ᱟᱨ ᱥᱟᱶᱛᱮ ᱰᱟᱭᱨᱮᱠᱥᱚᱱ ᱥᱮ ᱟᱨ ᱠᱳᱨᱤᱭᱳᱜᱨᱟᱯᱷᱟᱨ ᱫᱚ ᱠᱟᱱ ᱛᱟᱵᱚᱱᱟ ᱨᱟᱡᱮᱱᱫᱨᱚ ᱥᱚᱨᱮᱱ, ᱡᱟᱦᱟᱸ ᱫᱚ ᱱᱤᱭᱟᱹ ᱪᱮᱱᱮᱞ ᱨᱮᱱ ᱳᱱᱟᱨ ᱠᱟᱱ ᱜᱮᱭᱟᱭ᱾ ᱟᱨ ᱯᱷᱤᱪᱟᱨ ᱨᱮ ᱠᱟᱹᱢᱤ ᱠᱟᱫ ᱛᱟᱦᱮᱱᱟ ᱨᱟᱡᱮᱱᱫᱨᱚ ᱥᱚᱨᱮᱱ ᱠᱟᱱ ᱜᱮᱭᱟᱭ, ᱦᱤᱨᱳ ᱞᱮᱠᱟᱭ ᱠᱟᱹᱢᱤ ᱠᱟᱫ ᱛᱟᱦᱮᱱᱟ, ᱥᱟᱶᱛᱮ ᱟᱥᱤᱥ ᱢᱟᱨᱟᱱᱰᱤ, ᱥᱟᱶᱛᱮ ᱥᱤᱯᱷᱟᱞᱤ ᱦᱮᱢᱵᱨᱚᱢ, ᱥᱟᱶᱛᱮ ᱯᱟᱹᱨᱥᱤ ᱢᱟᱨᱟᱱᱰᱤ᱾ ᱛᱚ ᱱᱩᱠᱩ ᱯᱩᱱ ᱦᱚᱲ ᱛᱮᱠᱚ ᱮᱠᱴᱤᱝ ᱠᱟᱫ ᱛᱟᱵᱚᱱᱟ, ᱟᱹᱰᱤ ᱢᱚᱡᱽ ᱜᱮ ᱦᱩᱭ ᱠᱟᱱᱟ᱾ ᱟᱨ ᱥᱟᱶᱛᱮ ᱰᱚᱵ ᱥᱟᱶᱛᱮ ᱮᱰᱤᱴ ᱠᱟᱫ ᱛᱟᱦᱮᱱᱟ ᱥᱚᱧᱡᱩ ᱢᱟᱨᱟᱱᱰᱤ, ᱟᱨ ᱤᱵᱷᱮᱱᱴ ᱢᱮᱱᱮᱡᱟᱨ ᱫᱚ ᱠᱟᱱᱟ ᱡᱟᱦᱟᱸ ᱫᱚ ᱛᱤᱱᱟᱹᱜ ᱵᱮᱠᱜᱨᱟᱣᱩᱱᱰ ᱨᱮ ᱠᱷᱚᱨᱪᱟᱣ ᱠᱟᱱᱟ, ᱛᱚ ᱩᱱᱤ ᱫᱚᱭ ᱠᱟᱹᱢᱤ ᱟᱠᱟᱫ ᱛᱟᱦᱮᱱᱟ ᱵᱤᱡᱚᱭ ᱦᱮᱢᱵᱨᱚᱢ, ᱟᱨ ᱢᱮᱠᱟᱯ ᱟᱨᱴᱤᱥᱴ ᱫᱚ ᱠᱟᱱ ᱛᱟᱵᱚᱱᱟᱭ ᱟᱨᱪᱚᱱᱟ ᱥᱚᱨᱮᱱ, ᱟᱨ ᱰᱟᱱᱥ ᱜᱨᱩᱯ ᱫᱚ ᱠᱟᱱ ᱛᱟᱠᱚᱣᱟ ᱨᱟᱡᱮᱱᱫᱨᱚ ᱰᱟᱱᱥ ᱜᱨᱩᱯ, ᱟᱨ ᱱᱤᱭᱟᱹ ᱫᱚ ᱮᱢ ᱨᱟᱡᱽ ᱱᱚᱱᱫᱤᱱᱤ ᱯᱨᱚᱰᱟᱠᱥᱚᱱ ᱤᱭᱩᱴᱩᱵᱽ ᱪᱮᱱᱮᱞ ᱠᱚ ᱨᱤᱞᱤᱡᱽ ᱛᱟᱵᱚᱱᱟ᱾ ᱛᱚ ᱡᱷᱩᱢᱠᱟ ᱫᱚ ᱟᱹᱰᱤ ᱡᱷᱩᱢᱠᱟᱣ ᱠᱟᱱ ᱜᱮᱭᱟ, ᱪᱮᱫᱟᱜ ᱥᱮ ᱯᱩᱱᱭᱟ ᱮᱠᱴᱟᱨ ᱢᱮᱱᱟᱜ ᱠᱚᱣᱟ, ᱵᱟᱨᱭᱟ ᱫᱚ ᱠᱩᱲᱤ ᱟᱨ ᱵᱟᱨᱭᱟ ᱫᱚ ᱠᱚᱲᱟ᱾ ᱛᱚ ᱵᱷᱟᱜᱮ ᱥᱩᱯᱟᱨ ᱰᱩᱯᱟᱨ ᱜᱮ ᱦᱩᱭᱩᱜ ᱞᱟᱹᱜᱤᱫ ᱦᱟᱸᱜ᱾ ᱛᱚ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ, ᱤᱧ ᱫᱚ ᱟᱹᱰᱤ ᱮᱠᱥᱟᱭᱤᱴ ᱢᱤᱱᱟᱹᱧᱟ ᱚᱱᱟ ᱛᱟᱺᱜᱤ ᱛᱟᱲᱟᱜ ᱨᱮ, ᱡᱮ ᱵᱚᱞᱮ ᱱᱤᱭᱟᱹ ᱯᱷᱩᱞ ᱵᱷᱤᱰᱤᱭᱳ ᱛᱤᱥ ᱦᱤᱡᱩᱜᱼᱟ᱾ ᱟᱨ ᱮᱭᱥᱮ ᱢᱟ ᱯᱨᱳᱢᱳ ᱨᱮᱵᱚᱱ ᱧᱮᱞ ᱠᱮᱫ ᱜᱮᱭᱟ ᱛᱤᱱᱟᱹᱜ ᱢᱚᱡᱽ ᱟᱹᱭᱠᱟᱹᱣ ᱮᱱᱟ᱾ ᱛᱚ ᱟᱯᱮ ᱡᱟᱹᱨᱩᱲ ᱯᱮ ᱠᱩᱥᱤᱭᱟᱜ ᱜᱮᱭᱟ ᱡᱟᱹᱱᱤᱡ, ᱟᱨ ᱠᱩᱥᱤᱭᱟᱜ ᱠᱟᱱ ᱠᱷᱟᱱ ᱪᱮᱱᱮᱞ ᱱᱟᱣᱟ ᱠᱷᱟᱱ ᱯᱮ ᱥᱟᱵᱥᱠᱨᱟᱭᱤᱵ ᱠᱟᱛᱟ ᱵᱚᱱ ᱯᱮ ᱟᱵᱚᱣᱟᱜ ᱪᱮᱱᱮᱞ ᱦᱚᱸ, ᱟᱨ ᱡᱟᱦᱟᱸ ᱮᱢ ᱨᱟᱡᱽ ᱱᱚᱱᱫᱤᱱᱤ ᱤᱭᱩᱴᱩᱵᱽ ᱪᱮᱱᱮᱞ ᱠᱟᱱᱟ, ᱚᱱᱟ ᱦᱚᱸ ᱥᱟᱯᱳᱨᱴ ᱮᱢᱟᱣ ᱛᱟᱵᱚᱱ ᱯᱮ, ᱪᱮᱫᱟᱜ ᱥᱮ ᱟᱹᱰᱤ ᱠᱚ ᱢᱮᱦᱱᱚᱛ ᱠᱟᱫᱟ ᱟᱨ ᱟᱹᱰᱤ ᱢᱚᱡᱽ ᱮᱠᱴᱤᱝ ᱠᱟᱫᱟ ᱠᱚ, ᱚᱱᱟ ᱤᱭᱠᱟᱹᱛᱮ, ᱴᱷᱤᱠ ᱜᱮᱭᱟ᱾ ᱛᱚ ᱯᱷᱩᱞ ᱵᱷᱤᱰᱤᱭᱳ ᱵᱚᱱ ᱧᱟᱢᱟ ᱚᱱᱟ ᱪᱮᱱᱮᱞ ᱨᱮᱜᱮ, ᱡᱟᱦᱟᱸ ᱫᱚ ᱮᱢ ᱨᱟᱡᱽ ᱱᱚᱱᱫᱤᱱᱤ ᱯᱨᱚᱰᱟᱠᱥᱚᱱ ᱤᱭᱩᱴᱩᱵᱽ ᱪᱮᱱᱮᱞ ᱠᱚ ᱧᱟᱢᱚᱜᱼᱟ ᱦᱟᱸᱜ, ᱴᱷᱤᱠ ᱜᱮᱭᱟ᱾ ᱛᱚ ᱰᱤᱥᱠᱨᱤᱯᱥᱚᱱ ᱞᱟᱛᱟᱨ ᱨᱮ ᱛᱟᱦᱮᱱᱟ ᱯᱨᱳᱢᱳ ᱵᱷᱤᱰᱤᱭᱳ, ᱚᱱᱟ ᱧᱮᱞ ᱦᱟᱛᱟᱲ ᱛᱟᱵᱚᱱ ᱯᱮ ᱟᱨ ᱥᱟᱵᱥᱠᱨᱟᱭᱤᱵ ᱠᱟᱛᱟ ᱵᱚᱱ ᱯᱮ ᱪᱮᱱᱮᱞ ᱩᱱᱤᱭᱟᱜ, ᱤᱱᱟᱹ ᱫᱚ ᱩᱥᱟᱹᱨᱟ ᱠᱮ ᱩᱥᱟᱹᱨᱟ ᱱᱤᱭᱟᱹ ᱵᱷᱤᱰᱤᱭᱳ ᱵᱚᱱ ᱧᱮᱞ ᱫᱟᱲᱮᱭᱟᱜᱼᱟ, ᱯᱷᱩᱞ ᱢᱚᱡᱟ ᱵᱚᱱ ᱮᱱᱡᱚᱭ ᱫᱟᱲᱮᱭᱟᱜᱼᱟ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ, ᱪᱮᱱᱮᱞ ᱯᱮ ᱱᱟᱣᱟ ᱠᱷᱟᱱ ᱥᱟᱵᱥᱠᱨᱟᱭᱤᱵ ᱠᱟᱛᱟ ᱵᱚᱱ ᱯᱮ᱾ ᱧᱟᱯᱟᱢ ᱵᱚᱱ ᱟᱨᱦᱚᱸ ᱱᱮᱠᱥᱴ ᱟᱯᱰᱮᱴ ᱨᱮ᱾ ᱢᱟ ᱛᱚᱵᱮ ᱵᱟᱭ ᱵᱟᱭ᱾